ᱪᱮᱫ ᱵᱚᱞᱮ ᱫᱷᱚᱨᱚᱢ ᱢᱟᱱᱟᱣ ᱛᱮ ᱟᱵᱚᱣᱟᱜ ᱡᱟᱹᱛᱤ ᱵᱚᱫᱚᱞᱚᱜ ᱠᱟᱱᱟ? ᱢᱮᱱ ᱫᱟᱠᱚ ᱟᱫᱷᱟᱱ ᱦᱚᱲ᱾ ᱛᱮᱦᱮᱧ ᱤᱧ ᱵᱩᱡᱽ ᱠᱮᱜᱼᱟ ᱡᱮ ᱠᱷᱟᱹᱞᱤ ᱚᱞᱚᱜ ᱯᱟᱲᱦᱟᱣ ᱠᱟᱛᱮ ᱰᱤᱜᱽᱨᱤ ᱦᱟᱢᱮᱴ ᱞᱮᱱᱠᱷᱟᱱ ᱜᱮ ᱟᱢ ᱫᱚ ᱮᱡᱩᱠᱮᱴᱮᱰ ᱥᱮ ᱥᱮᱪᱮᱫᱟᱱ ᱦᱚᱲ ᱵᱟᱝ ᱮᱢ ᱵᱮᱱᱟᱣ ᱫᱟᱲᱮᱭᱟᱜᱼᱟ᱾ ᱯᱨᱚᱯᱟᱨ ᱮᱡᱩᱠᱮᱥᱚᱱ ᱥᱮ ᱵᱷᱤᱛᱤᱨ ᱠᱷᱚᱱ ᱥᱮᱪᱮᱫ ᱫᱚ ᱵᱷᱮᱜᱟᱨ ᱡᱤᱱᱤᱥ ᱠᱟᱱᱟ᱾ ᱟᱢ ᱡᱩᱫᱤ ᱠᱞᱟᱥ 1 ᱠᱷᱚᱱ ᱦᱟᱭᱟᱨ ᱮᱡᱩᱠᱮᱥᱚᱱ ᱫᱷᱟᱹᱵᱤᱡ ᱢᱩᱠᱷᱚᱥᱛᱚ ᱵᱤᱨᱫᱟᱹ ᱛᱮᱜᱮᱢ ᱯᱟᱨᱚᱢ ᱤᱫᱤᱭᱟ, ᱩᱱᱫᱚ ᱱᱩᱭ ᱠᱩᱲᱤ ᱜᱤᱫᱽᱨᱟᱹ ᱞᱮᱠᱟᱜᱮ ᱡᱷᱚᱛᱚ ᱦᱚᱲ ᱥᱟᱢᱟᱝ ᱨᱮ ᱵᱷᱩᱞᱵᱷᱟᱞ ᱮᱠᱥᱯᱞᱮᱱᱮᱥᱚᱱ ᱮᱢ ᱮᱢᱟ᱾ 10th December 2024 ᱦᱤᱞᱳᱜ ᱱᱩᱭ ᱠᱩᱲᱤ ᱜᱤᱫᱽᱨᱟᱹ ᱥᱳᱥᱟᱞ ᱢᱤᱰᱤᱭᱟ ᱨᱮ ᱢᱤᱫᱴᱟᱝ ᱵᱷᱤᱰᱤᱭᱳᱭ ᱯᱳᱥᱴ ᱞᱮᱫᱟᱭ᱾ ᱚᱱᱟᱨᱮ ᱞᱟᱹᱭᱮᱫ ᱛᱟᱦᱮᱱᱟᱭ, ᱫᱷᱚᱨᱚᱢ ᱵᱚᱫᱚᱞ ᱛᱮᱫᱚ ᱡᱟᱹᱛᱤ ᱵᱟᱝ ᱵᱚᱫᱚᱞᱚᱜᱼᱟ᱾ ᱟᱢ ᱦᱤᱱᱫᱩ ᱢᱮ, ᱠᱷᱨᱤᱥᱴᱟᱱᱚᱜ ᱢᱮ, ᱮᱱᱛᱮ ᱨᱮᱦᱚᱸ ST ᱨᱮᱜᱮᱢ ᱛᱟᱦᱮᱱᱟ᱾ ᱚᱱᱟ ᱠᱞᱤᱯᱥ ᱟᱯᱮ ᱦᱚᱸ ᱧᱮᱞ ᱛᱟᱵᱚᱱ ᱯᱮ᱾ ᱤᱧ ᱫᱚᱧ ᱢᱮᱱᱟ, ᱫᱷᱚᱨᱚᱢ ᱢᱟᱱᱟᱣ ᱞᱮᱠᱟᱛᱮ ᱟᱯᱱᱟᱨᱟᱜ ᱡᱟᱹᱛᱤ ᱫᱚ ᱵᱟᱝ ᱵᱚᱫᱚᱞᱚᱜ ᱠᱟᱱᱟ᱾ ᱟᱯᱱᱟᱨᱟᱜ ᱡᱟᱹᱛ ᱫᱚ ᱯᱟᱹᱨᱤᱥ ᱞᱮᱠᱟᱛᱮ, ᱟᱢ ᱚᱠᱟ ᱞᱮᱠᱟᱱ ᱡᱟᱹᱛ ᱴᱟᱭᱴᱮᱞ ᱠᱷᱚᱱ ᱮᱢ ᱦᱮᱡ ᱟᱠᱟᱱᱟ, ᱮᱦᱚᱵ ᱠᱷᱚᱱ ᱪᱮᱫ ᱞᱮᱠᱟ ᱠᱟᱛᱮ ᱵᱚᱱ ᱟᱹᱥᱩᱞᱚᱜ ᱠᱟᱱᱟ, ᱚᱱᱟ ᱞᱮᱠᱟᱛᱮ ᱵᱚᱱ ᱦᱮᱡ ᱟᱠᱟᱱᱟ, ᱦᱩᱭ ᱠᱟᱱᱟ ᱵᱚᱱ ᱟᱵᱚ ᱦᱚᱲ ᱟᱹᱫᱤᱵᱟᱹᱥᱤ ᱢᱟᱱᱮ, ST ᱢᱟᱱᱮ ᱡᱷᱚᱜᱽᱲᱟᱜ ᱠᱟᱱᱟ ᱟᱵᱚ ᱥᱟᱱᱛᱟᱞ, ᱵᱩᱡᱷᱟᱹᱣ ᱛᱟᱵᱚᱱ ᱯᱮ, ST ᱦᱚᱲ᱾ ᱤᱥᱟᱹᱭ ᱫᱷᱚᱨᱚᱢᱮ ᱢᱟᱱᱟᱣᱮᱫ ᱠᱟᱱ ᱠᱷᱟᱡ ᱩᱱᱤ ᱫᱚ ᱵᱚᱞᱮ ST ᱠᱷᱚᱡ ᱫᱚ ᱚᱪᱚᱜ ᱜᱮᱭᱟ᱾ ᱟᱫᱚ ᱚᱱᱟ ᱫᱚ ᱚᱠᱟ ᱞᱮᱠᱟ? ᱟᱢ ᱦᱤᱱᱫᱩ ᱫᱷᱚᱨᱚᱢᱮᱢ ᱢᱟᱱᱟᱣᱮᱫ ᱠᱟᱱ ᱠᱷᱟᱡ ᱫᱚ ᱛᱚᱵᱮ ᱟᱢ ᱫᱚᱢ ᱦᱤᱱᱫᱩᱭᱮᱱᱟ, ᱦᱤᱱᱫᱩᱭᱮᱱᱟᱢ᱾ ᱛᱚᱵᱮ ᱟᱭᱢᱟ ᱦᱚᱲ ᱚᱱᱠᱟ ᱠᱚ ᱢᱟᱱᱟᱣᱮᱫ ᱠᱟᱱᱟ, ᱟᱵᱚ ᱦᱚᱲ ᱡᱟᱹᱛ ᱦᱤᱱᱫᱩ ᱫᱷᱚᱨᱚᱢ ᱠᱚ ᱢᱟᱱᱟᱣᱮᱫ ᱠᱟᱱ ᱠᱷᱟᱱ ᱩᱱᱠᱩ ᱫᱚᱠᱚ ᱦᱤᱱᱫᱩ ᱨᱮᱠᱚ ᱚᱞ ᱮᱱᱟ᱾ ᱛᱚᱵᱮ ST ᱫᱚᱵᱚᱱ ᱪᱟᱵᱟᱭᱮᱱᱟ, ᱟᱵᱚᱣᱟᱜ ᱠᱳᱴᱟ ᱠᱚᱫᱚ ᱪᱟᱵᱟᱭᱮᱱᱟ, ᱟᱵᱚ ᱩᱱᱟᱹᱜ ᱞᱮᱞᱦᱟᱣ ᱵᱚᱱ ᱵᱚᱞᱮ ᱟᱵᱚ ᱥᱟᱱᱛᱟᱲ ᱦᱚᱲ ᱵᱟᱝ, ᱟᱵᱚ ᱟᱵᱚ ᱜᱮᱵᱚᱱ ᱞᱟᱹᱲᱦᱟᱹᱭᱚᱜ ᱠᱟᱱᱟ᱾ ᱱᱚᱣᱟ ᱥᱟᱹᱨᱤ ᱠᱟᱛᱷᱟ ᱠᱟᱱᱟ, ᱛᱤᱱᱟᱹᱜ ᱫᱷᱟᱹᱵᱤᱡ ᱟᱪᱪᱷᱟ ᱞᱟᱹᱭ ᱯᱮ, ᱟᱨ ᱡᱟᱦᱟᱸᱭ ᱜᱟᱛᱮ ᱠᱚ ᱞᱟᱹᱭ ᱟᱠᱚ ᱯᱮ᱾ ᱫᱷᱚᱨᱚᱢ ᱡᱩᱫᱟᱹ ᱜᱮᱭᱟ, ᱡᱟᱹᱛᱤ ᱡᱩᱫᱟᱹ ᱜᱮᱭᱟ᱾ ᱡᱟᱹᱛᱤ ᱫᱚ ᱯᱟᱹᱨᱤᱥ ᱞᱮᱠᱟᱛᱮ ᱟᱨ ᱫᱷᱚᱨᱚᱢ ᱫᱚ ᱟᱢᱟᱜ ᱯᱟᱹᱛᱭᱟᱹᱣ, ᱚᱠᱟ ᱞᱮᱠᱟᱢ ᱯᱟᱹᱛᱭᱟᱹᱜ ᱠᱟᱱᱟ᱾ ᱯᱳᱭᱞᱳ ᱫᱚ ᱦᱩᱭᱩᱜ ᱠᱟᱱᱟ, ᱱᱩᱭ ᱠᱩᱲᱤ ᱜᱤᱫᱽᱨᱟᱹ ᱫᱚ ᱫᱷᱚᱨᱚᱢ ᱨᱮᱱᱟᱜ ᱰᱮᱯᱷᱤᱱᱮᱥᱚᱱ ᱠᱟᱹᱴᱤᱡ ᱦᱚᱸ ᱵᱟᱝ ᱮ ᱵᱟᱲᱟᱭᱟ᱾ ᱥᱮᱠᱮᱱᱰ ᱫᱚ ᱥᱟᱱᱛᱟᱞ ᱠᱚᱣᱟᱜ ᱱᱟᱜᱟᱢ ᱦᱚᱸ ᱠᱟᱹᱴᱤᱡ ᱦᱚᱸ ᱵᱟᱝ ᱮ ᱵᱟᱲᱟᱭᱟ᱾ ᱛᱷᱟᱨᱰ ᱤᱢᱯᱚᱨᱴᱮᱱᱴ ᱫᱚ ᱦᱩᱭᱩᱜ ᱠᱟᱱᱟ, ᱤᱱᱰᱤᱭᱟᱱ ᱠᱚᱱᱥᱴᱤᱴᱤᱭᱩᱥᱚᱱ ᱨᱮᱱᱟᱜ ᱱᱚᱞᱮᱡᱽ ᱠᱟᱹᱴᱤᱡ ᱦᱚᱸ ᱵᱟᱹᱱᱩᱜ ᱛᱟᱭᱟ᱾ ᱥᱯᱮᱥᱟᱞᱤ ᱠᱟᱥᱴ ᱨᱤᱡᱟᱨᱵᱷᱮᱥᱚᱱ ᱪᱮᱫ ᱞᱟᱹᱜᱤᱫ ᱥᱮ ᱚᱠᱚᱭ ᱞᱟᱹᱜᱤᱫ ᱵᱮᱱᱟᱣ ᱠᱟᱱᱟ, ᱪᱮᱫ ᱦᱚᱸ ᱵᱟᱝ ᱮ ᱵᱟᱲᱟᱭᱟ᱾ ᱢᱤᱫ ᱠᱟᱛᱷᱟ ᱛᱮ ᱡᱩᱫᱤᱧ ᱞᱟᱹᱭᱟ, ᱱᱚᱝᱠᱟ, ᱚᱞᱯᱚ ᱵᱤᱫᱽᱫᱟ ᱵᱷᱚᱭᱚᱝᱠᱚᱨᱤ᱾ ᱟᱹᱰᱤ ᱦᱚᱲ ᱟᱨᱦᱚᱸ ᱠᱚᱢᱮᱱᱴ ᱨᱮ ᱱᱩᱭᱟᱜ ᱚᱯᱤᱱᱤᱭᱚᱱ ᱠᱚ ᱥᱟᱯᱳᱨᱴ ᱫᱟ, ᱫᱮᱴ ᱢᱤᱱᱥ ᱩᱱᱠᱩ ᱦᱚᱸ ᱪᱮᱫ ᱦᱚᱸ ᱵᱟᱝ ᱠᱚ ᱵᱟᱲᱟᱭᱟ᱾ ᱛᱚ ᱚᱱᱟᱜᱮ ᱢᱤᱫ ᱢᱤᱫ ᱛᱮ ᱥᱚᱴᱷᱤᱠ ᱨᱤᱥᱟᱨᱪ ᱠᱟᱛᱮ ᱱᱚᱣᱟ ᱵᱷᱤᱰᱤᱭᱳ ᱵᱮᱱᱟᱣ ᱦᱩᱭ ᱠᱟᱱᱟ᱾ ᱱᱚᱣᱟ ᱵᱷᱤᱰᱤᱭᱳ ᱫᱚ ᱨᱳᱥᱴᱤᱝ ᱞᱮᱠᱟ ᱛᱮᱫᱚ ᱟᱞᱚᱯᱮ ᱧᱮᱞ ᱛᱟᱵᱚᱱᱟ᱾ ᱱᱩᱭ ᱠᱩᱲᱤ ᱜᱤᱫᱽᱨᱟᱹ ᱞᱮᱠᱟᱜᱮ ᱟᱹᱰᱤ ᱦᱚᱲ ᱜᱮ ᱟᱵᱚᱨᱮᱱ ᱦᱚᱲ ᱠᱚ ᱢᱤᱥᱜᱟᱭᱤᱰ ᱮᱫ ᱠᱚᱣᱟ᱾ ᱚᱱᱟᱛᱮ ᱯᱷᱟᱭᱱᱟᱞᱤ ᱱᱚᱣᱟ ᱵᱷᱤᱰᱤᱭᱳ ᱦᱚᱸᱞᱮ ᱵᱮᱱᱟᱣ ᱥᱟᱹᱨᱤ ᱠᱮᱜᱼᱟ᱾ ᱡᱮᱦᱮᱛᱩ ᱥᱟᱱᱛᱟᱲ ᱫᱷᱚᱨᱚᱢ ᱮᱱᱰ ST reservation ᱤᱫᱤ ᱠᱟᱛᱮ ᱨᱚᱲ ᱟᱠᱟᱫᱟᱭ, ᱚᱱᱟᱛᱮ ᱟᱨᱦᱚᱸ ᱢᱚᱱᱮᱨᱮ ᱡᱟᱹᱥᱛᱤ ᱤᱱᱴᱟᱨᱮᱥᱴᱤᱝ ᱦᱮᱡ ᱮᱱᱟ ᱵᱷᱤᱰᱤᱭᱳ ᱠᱨᱤᱭᱮᱴ ᱨᱮᱱᱟᱜ᱾ ᱯᱳᱭᱞᱳ ᱵᱟᱲᱟᱭ ᱦᱩᱭᱩᱜ ᱛᱟᱵᱚᱱᱟ, ᱢᱩᱨᱢᱩ, ᱢᱟᱱᱰᱤ, ᱠᱤᱥᱠᱩ, ᱦᱟᱸᱥᱫᱟ, ᱥᱚᱨᱮᱱ ᱮᱢᱟᱱ ᱴᱟᱭᱴᱮᱞ ᱠᱚ ᱚᱠᱟ ᱨᱮᱵᱚᱱ ᱧᱟᱢ ᱟᱠᱟᱫᱟ? ᱱᱚᱣᱟ ᱠᱚ ᱛᱚ ᱟᱨ ᱟᱡ ᱟᱡ ᱛᱮᱫᱚ ᱵᱟᱵᱚᱱ ᱧᱟᱢ ᱟᱠᱟᱫᱟ, ᱥᱮ ᱦᱟᱞᱟᱝ ᱧᱟᱢ ᱠᱟᱛᱮ ᱫᱚ ᱵᱟᱵᱚᱱ ᱧᱟᱢ ᱟᱠᱟᱫᱟ, ᱥᱮ ᱡᱟᱦᱟᱸᱭ ᱛᱟᱦᱮᱸ ᱫᱚ ᱱᱚᱣᱟ ᱴᱟᱭᱴᱮᱞ ᱨᱮᱱ ᱵᱷᱟᱹᱜᱤᱫᱟᱨ ᱦᱚᱸ ᱵᱟᱝ ᱠᱚ ᱵᱮᱱᱟᱣ ᱫᱟᱲᱮᱭᱟᱜᱼᱟ᱾ ᱱᱚᱣᱟ ᱞᱟᱹᱜᱤᱫ ᱥᱟᱱᱛᱷᱟᱞᱤ ᱢᱟᱭᱛᱷᱳᱞᱚᱡᱤ ᱵᱟᱲᱟᱭ ᱦᱩᱭᱩᱜᱼᱟ᱾ ᱦᱩᱭᱩᱜ ᱛᱟᱵᱚᱱᱟ᱾ ᱯᱩᱨᱟᱹ ᱫᱚ ᱱᱚᱣᱟ ᱦᱩᱰᱤᱧ ᱵᱷᱤᱰᱤᱭᱳ ᱨᱮ ᱞᱟᱹᱭ ᱯᱚᱥᱤᱵᱚᱞ ᱵᱟᱝ ᱠᱟᱱᱟ, ᱡᱟᱥᱴ ᱱᱚᱣᱟ ᱴᱩᱠᱩᱧ ᱞᱟᱹᱭᱫᱟ, ᱵᱷᱟᱸᱰᱟᱱ ᱵᱤᱱᱛᱤ ᱨᱮ ᱢᱟᱹᱱᱢᱤ ᱥᱤᱨᱡᱚᱱ ᱨᱮᱱᱟᱜ ᱠᱟᱛᱷᱟ ᱜᱩᱨᱩ ᱠᱚᱠᱚ ᱞᱟᱹᱭ ᱛᱟᱵᱚᱱ ᱜᱮᱭᱟ᱾ ᱚᱸᱰᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱠᱟᱛᱷᱟ ᱦᱚᱸᱠᱚ ᱞᱟᱹᱭ ᱜᱮᱭᱟ᱾ ᱟᱨ ᱞᱤᱴᱟᱹ ᱜᱚᱸᱥᱟᱭ ᱥᱮ ᱢᱟᱨᱟᱝ ᱵᱩᱨᱩ ᱮᱢ ᱟᱠᱟᱫ ᱵᱚᱱ ᱯᱟᱹᱨᱤᱥ ᱢᱮᱱᱫᱚ ᱦᱟᱸᱥᱫᱟ, ᱢᱩᱨᱢᱩ, ᱠᱤᱥᱠᱩ, ᱢᱟᱱᱰᱤ, ᱥᱚᱨᱮᱱ, ᱵᱟᱥᱠᱮ, ᱵᱮᱥᱨᱟ, ᱦᱮᱢᱵᱨᱚᱢ, ᱴᱩᱰᱩ, ᱪᱚᱬᱮ, ᱯᱟᱹᱣᱨᱤᱭᱟᱹ, ᱜᱮᱸᱰᱣᱟᱨ ᱮᱢᱟᱱ ᱠᱚ ᱵᱟᱰᱟᱭ ᱧᱟᱢᱚᱜᱼᱟ᱾ ᱱᱚᱰᱮ ᱠᱷᱚᱱ ᱠᱞᱤᱭᱟᱨᱞᱤ ᱵᱩᱡᱽᱱᱟ, ᱡᱟᱦᱟᱸᱭ ᱠᱚ ᱱᱚᱣᱟ ᱴᱟᱭᱴᱮᱞ ᱠᱚ ᱤᱭᱩᱡᱽ ᱫᱟ, ᱩᱱᱠᱩ ᱫᱚ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱯᱚᱝᱲᱟ ᱠᱟᱱᱟ ᱵᱚᱱ ᱟᱨ ᱢᱟᱨᱟᱝ ᱵᱩᱨᱩ ᱵᱤᱥᱥᱟᱹᱥᱤ ᱠᱟᱱᱟ ᱵᱚᱱ᱾ ᱠᱳᱱᱳ ᱵᱮᱱᱟᱨᱡᱤ ᱥᱮ ᱥᱚᱨᱢᱟᱡᱤ ᱨᱮᱱ ᱜᱤᱫᱽᱨᱟᱹ ᱛᱤᱥ ᱦᱚᱸ ᱢᱟᱨᱟᱝ ᱵᱩᱨᱩᱣᱟᱜ ᱴᱟᱭᱴᱮᱞ ᱵᱮᱵᱚᱦᱟᱨ ᱨᱮᱱᱟᱜ ᱥᱟᱦᱚᱥ ᱵᱟᱹᱱᱩᱜ ᱛᱟᱠᱚᱣᱟ᱾ ᱥᱳ, ᱱᱚᱣᱟ ᱴᱟᱭᱴᱮᱞ ᱡᱩᱫᱤ ᱡᱟᱦᱟᱸᱭ ᱠᱚ ᱵᱮᱵᱚᱦᱟᱨ ᱫᱟ, ᱩᱱᱠᱩ ᱫᱚ ᱡᱷᱚᱛᱚ ᱠᱚᱜᱮ ᱥᱟᱱᱛᱟᱲ ᱫᱷᱚᱨᱚᱢ ᱨᱮᱱ ᱦᱚᱲ ᱠᱟᱱᱟ ᱠᱚ ᱟᱨ ᱡᱟᱦᱮᱨ ᱨᱮᱠᱚ ᱵᱚᱸᱜᱟ ᱵᱩᱨᱩᱭᱟ᱾ ᱥᱮᱠᱮᱱᱰ ᱫᱚ ᱫᱷᱚᱨᱚᱢ ᱨᱮᱱᱟᱜ ᱠᱟᱛᱷᱟ᱾ ᱢᱟᱹᱱᱢᱤ ᱥᱤᱨᱡᱚᱱ ᱛᱟᱭᱚᱢ ᱜᱮ ᱫᱷᱚᱨᱚᱢ ᱫᱚ ᱵᱮᱱᱟᱣ ᱟᱠᱟᱱᱟ᱾ ᱫᱷᱚᱨᱚᱢ ᱫᱚ ᱢᱤᱫᱴᱟᱝ ᱥᱤᱥᱴᱮᱢ, ᱯᱟᱹᱛᱭᱟᱹᱣ ᱟᱨ ᱯᱨᱮᱠᱴᱤᱥ ᱠᱟᱱᱟ, ᱡᱟᱦᱟᱸ ᱫᱟᱨᱟᱭ ᱛᱮ ᱟᱵᱚ ᱢᱟᱹᱱᱢᱤ ᱵᱟᱧᱪᱟᱣ ᱢᱮᱱᱟᱜ ᱵᱚᱱᱟ᱾ ᱫᱷᱚᱨᱚᱢ ᱜᱮ ᱟᱵᱚᱭ ᱪᱮᱫ ᱟᱵᱚᱱᱟ ᱞᱟᱹᱭᱼᱞᱟᱠᱪᱟᱨ ᱟᱹᱨᱤᱪᱟᱹᱞᱤ ᱨᱮᱱᱟᱜ ᱠᱟᱛᱷᱟ᱾ ᱢᱟᱹᱱᱢᱤ ᱡᱟᱱᱟᱢ ᱚᱠᱛᱚ ᱨᱮ ᱪᱮᱫ ᱠᱟᱹᱢᱤ, ᱵᱟᱯᱞᱟ ᱨᱮ ᱪᱮᱫ ᱠᱟᱹᱢᱤ, ᱵᱚᱸᱜᱟ ᱵᱩᱨᱩ ᱨᱮ ᱪᱮᱫ ᱠᱟᱹᱢᱤ, ᱜᱚᱡ ᱜᱩᱨ ᱨᱮ ᱪᱮᱫ ᱪᱮᱫ ᱠᱟᱹᱢᱤ, ᱱᱚᱣᱟ ᱠᱚᱫᱚ ᱫᱷᱟᱹᱨᱛᱤ ᱯᱩᱨᱤ ᱨᱮᱱᱟᱜ ᱡᱷᱚᱛᱚ ᱫᱷᱚᱨᱚᱢ ᱨᱮᱜᱮ ᱵᱷᱮᱜᱟᱨ ᱵᱷᱮᱜᱟᱨ ᱞᱮᱠᱟᱛᱮ ᱢᱮᱱᱟᱜ ᱟᱠᱟᱫᱟ᱾ ᱢᱤᱫᱴᱟᱝ ᱦᱤᱱᱫᱩ ᱫᱷᱚᱨᱚᱢ ᱨᱮᱱ ᱦᱚᱲ ᱥᱟᱹᱨᱤ ᱥᱟᱨᱱᱟ ᱫᱷᱚᱨᱚᱢ ᱞᱮᱠᱟᱱ ᱟᱹᱨᱤᱪᱟᱹᱞᱤ ᱛᱮ ᱵᱤᱦᱟᱹ ᱵᱟᱯᱞᱟ ᱛᱤᱥ ᱦᱚᱸ ᱵᱟᱝ ᱮ ᱠᱚᱨᱟᱣᱟ, ᱟᱨ ᱢᱤᱫᱴᱟᱝ ᱢᱩᱥᱞᱤᱢ ᱦᱚᱸ ᱛᱤᱥ ᱦᱚᱸ ᱠᱷᱨᱤᱥᱪᱟᱱ ᱫᱷᱚᱨᱚᱢ ᱨᱮᱱᱟᱜ ᱨᱤᱪᱩᱣᱟᱞᱥ ᱛᱮ ᱵᱟᱝ ᱮ ᱵᱷᱟᱸᱰᱟᱱᱚᱜᱼᱟ᱾ ᱫᱷᱟᱹᱨᱛᱤ ᱯᱩᱨᱤ ᱨᱮ ᱛᱤᱱᱟᱹᱜ ᱦᱚᱲ ᱢᱟᱨᱟᱝ ᱵᱩᱨᱩᱣᱟᱜ ᱴᱟᱭᱴᱮᱞ ᱠᱚ ᱤᱭᱩᱡᱽ ᱫᱟ, ᱩᱱᱠᱩ ᱫᱚ ᱥᱟᱹᱨᱤ ᱟᱨ ᱵᱟᱝᱠᱷᱟᱱ ᱥᱟᱨᱱᱟ ᱫᱷᱚᱨᱚᱢ ᱨᱮᱱ ᱦᱚᱲ ᱠᱟᱱᱟ᱾ ᱛᱷᱟᱨᱰ ᱫᱚ ST reservation. ᱜᱟᱛᱮ ᱠᱚ, ᱥᱟᱱᱟᱢ ᱠᱚᱜᱮ ᱵᱚᱱ ᱵᱟᱲᱟᱭᱟ, ᱢᱤᱫᱴᱟᱝ ᱫᱤᱥᱚᱢ ᱠᱚᱱᱴᱨᱳᱞ ᱞᱟᱹᱜᱤᱫ ᱡᱟᱦᱟᱸ ᱯᱩᱛᱷᱤ ᱛᱟᱦᱮᱱᱟ ᱥᱮ ᱢᱮᱱᱟᱜ ᱟᱠᱟᱫᱟ, ᱚᱱᱟ ᱫᱚ ᱥᱚᱝᱵᱤᱫᱷᱟᱱ ᱥᱮ ᱠᱚᱱᱥᱴᱤᱴᱤᱭᱩᱥᱚᱱ ᱵᱚᱱ ᱢᱮᱛᱟᱜ ᱠᱟᱱᱟ᱾ ᱡᱟᱦᱟᱸ ᱯᱩᱛᱷᱤ ᱨᱮ ᱚᱞ ᱛᱟᱦᱮᱱᱟ ᱚᱱᱟ ᱫᱤᱥᱚᱢ ᱨᱮᱱᱟᱜ ᱟᱹᱱ ᱟᱹᱨᱤ ᱨᱮᱱᱟᱜ ᱠᱟᱛᱷᱟ ᱠᱚ᱾ ᱤᱱᱰᱤᱭᱟᱱ ᱠᱚᱱᱥᱴᱤᱴᱤᱭᱩᱥᱚᱱ ᱟᱨᱴᱤᱠᱮᱞ 15, 16, 330, 332, 335 and 46 ᱨᱮ ᱢᱮᱱᱥᱮᱱ ᱢᱮᱱᱟᱜ ᱟᱠᱟᱫᱟ SC ST reservation ᱨᱮᱱᱟᱜ ᱠᱟᱛᱷᱟ ᱠᱚ᱾ SC ST ᱫᱚ ᱡᱟᱦᱟᱸᱭ ᱛᱟᱦᱟᱸᱭ ᱫᱚ ᱵᱟᱝ ᱠᱚ ᱦᱩᱭ ᱫᱟᱲᱮᱭᱟᱜᱼᱟ᱾ ᱚᱱᱟ ᱞᱟᱹᱜᱤᱫ CRI report ᱞᱟᱜᱟᱜᱼᱟ, ᱥᱮᱫᱟᱭ ᱠᱷᱚᱱ ᱟᱱᱴᱟᱪᱮᱵᱚᱞ ᱨᱮᱱᱟᱜ ᱥᱤᱠᱟᱹᱨ ᱦᱩᱭ ᱞᱟᱹᱠᱛᱤ, ᱡᱟᱦᱮᱨ ᱨᱮ ᱵᱚᱸᱜᱟ ᱵᱩᱨᱩ ᱞᱟᱹᱠᱛᱤ, ᱥᱮᱯᱟᱨᱮᱴ ᱠᱟᱥᱴᱚᱢ ᱞᱟᱹᱠᱛᱤ ᱠᱟᱱᱟ, ᱩᱱ ᱟᱢ SC ST category ᱨᱮᱢ ᱦᱤᱡᱩᱜᱼᱟ, ᱵᱟᱝᱠᱷᱟᱱ ᱵᱟᱝ᱾ ᱡᱟᱦᱮᱨ ᱵᱟᱹᱜᱤ ᱠᱟᱛᱮ ᱮᱴᱟᱜ ᱢᱚᱱᱫᱤᱨ, ᱪᱟᱨᱪ, ᱢᱚᱥᱡᱤᱫ ᱨᱮ ᱵᱚᱸᱜᱟ ᱵᱩᱨᱩᱭᱟᱢ ᱟᱨᱮᱢ ᱫᱟᱹᱵᱤᱭᱟ, "ᱤᱧ ᱫᱚ ST ᱠᱟᱹᱱᱟᱹᱧ", ᱱᱚᱝᱠᱟ ᱫᱚ ᱵᱟᱝ ᱜᱟᱱᱚᱜᱼᱟ᱾ ᱟᱨ ᱚᱱᱠᱟᱱ ᱦᱚᱲ ᱠᱚᱜᱮ ᱯᱷᱮᱠ ST ᱨᱮᱱᱟᱜ ᱛᱚᱠᱢᱟ ᱮᱢ ᱞᱟᱹᱠᱛᱤ ᱠᱟᱱ ᱛᱟᱵᱚᱱᱟ᱾ ᱱᱩᱠᱩ ᱞᱟᱦᱟ ᱰᱤᱞᱤᱥᱴᱤᱝ ᱞᱟᱹᱠᱛᱤ ᱠᱟᱱᱟ᱾ ᱢᱩᱪᱟᱹᱫ ᱨᱮ ᱱᱚᱣᱟ ᱜᱤᱧ ᱞᱟᱹᱭᱟ, ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱞᱟᱦᱟ ᱱᱤᱡᱮ ᱯᱟᱲᱦᱟᱜ ᱯᱮ, ᱱᱚᱞᱮᱡᱽ ᱵᱟᱹᱲᱛᱤ ᱛᱟᱯᱮ, ᱵᱷᱩᱞᱵᱷᱟᱞ ᱮᱠᱥᱯᱞᱮᱱᱮᱥᱚᱱ ᱮᱢ ᱠᱟᱛᱮ ᱦᱚᱲ ᱟᱞᱚᱯᱮ ᱵᱷᱤᱲᱠᱟᱹᱣ ᱠᱚ ᱛᱟᱵᱚᱱᱟ᱾